ᱦᱮᱞᱳ, ᱦᱟᱭ ᱥᱟᱱᱟᱢ ᱠᱚᱜᱮ᱾ ᱛᱤᱦᱤᱧ ᱟᱵᱚ ᱠᱚ ᱥᱟᱢᱟᱝ ᱨᱮ ᱡᱟᱦᱟᱸ ᱯᱨᱚᱰᱟᱠᱴ ᱨᱮᱱᱟᱜ ᱟᱱᱵᱚᱠᱥᱤᱝ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱥᱢᱟᱨᱴᱯᱷᱳᱱ ᱴᱮᱱᱚᱨ ᱠᱳᱢᱯᱟᱱᱤ ᱠᱷᱚᱱᱟᱜ᱾ ᱟᱨ ᱯᱷᱳᱱ ᱨᱮᱱᱟᱜ ᱧᱩᱛᱩᱢ ᱦᱩᱭᱩᱜ ᱠᱟᱱᱟ ᱴᱮᱱᱚᱨ ᱡᱤ᱾ ᱴᱮᱱᱚᱨ ᱠᱳᱢᱯᱟᱱᱤ ᱢᱟᱨᱠᱮᱴ ᱨᱮ ᱠᱷᱩᱵ ᱮᱠᱴᱟ ᱵᱟᱝ ᱢᱟᱨᱮᱭᱟ, ᱵᱮᱥᱤᱨ ᱵᱷᱟᱜᱽ ᱢᱤᱰ ᱨᱮᱧᱡᱽ ᱨᱮᱱᱟᱜ ᱜᱮ ᱯᱷᱳᱱᱮ ᱚᱰᱚᱠ ᱛᱟᱦᱮᱱ᱾ ᱛᱚ ᱫᱮᱞᱟ ᱱᱚᱣᱟ ᱵᱚᱠᱥ ᱡᱷᱤᱡ ᱠᱟᱛᱮ ᱵᱚᱱ ᱧᱮᱞ ᱞᱮᱜᱮ ᱪᱮᱫ ᱠᱚ ᱢᱮᱱᱟᱜ ᱟᱠᱟᱫᱟ᱾ ᱟᱹᱰᱤ ᱥᱟᱫᱷᱟᱨᱚᱱ ᱯᱮᱠᱮᱡᱤᱝ ᱠᱟᱫᱟ ᱠᱚ᱾ ᱟᱨ ᱦᱚᱸᱜᱼᱚᱭ ᱟᱵᱚ ᱠᱚ ᱥᱟᱢᱟᱝ ᱨᱮ ᱢᱮᱱᱟᱜ ᱟᱠᱟᱫᱟ ᱯᱷᱳᱱ ᱨᱮᱱᱟᱜ ᱵᱚᱠᱥ ᱛᱮᱫ, ᱴᱮᱱᱚᱨ ᱵᱨᱮᱱᱰᱤᱝ, ᱟᱨ ᱱᱚᱰᱮ ᱯᱷᱳᱱ ᱨᱮᱱᱟᱜ ᱰᱤᱴᱮᱞᱥ ᱢᱮᱱᱟᱜ ᱟᱠᱟᱫᱟ᱾ ᱟᱨ ᱰᱤᱴᱮᱞᱥ ᱡᱩᱫᱤ ᱵᱚᱱ ᱧᱮᱞᱟ, ᱢᱮᱱᱟᱜ ᱟᱠᱟᱫᱟ Qualcomm Snapdragon 626 octa core processor, 5.5 inch full HD display, 13 megapixel dual rear camera, ᱥᱟᱶᱛᱮ 16 ᱢᱮᱜᱟᱯᱤᱠᱥᱮᱞ ᱯᱷᱨᱚᱱᱴ ᱠᱮᱢᱮᱨᱟ, ᱯᱷᱤᱝᱜᱟᱨᱯᱨᱤᱱᱴ, 4000 mAh battery ᱟᱨ ᱮᱱᱰᱨᱚᱭᱮᱰ ᱱᱩᱜᱮᱴ᱾ ᱥᱯᱮᱠ ᱫᱟᱨᱩᱱ ᱢᱮᱱᱟᱜᱼᱟ, ᱠᱤᱱᱛᱩ ᱡᱩᱫᱤ ᱱᱚᱣᱟ ᱨᱮᱱᱟᱜ ᱯᱨᱟᱭᱤᱥ ᱵᱚᱱ ᱧᱮᱞᱟ, ᱛᱚ ᱚᱵᱟᱠ ᱞᱮᱠᱟᱱ ᱯᱨᱟᱭᱤᱥ ᱠᱟᱱᱟ᱾ ᱦᱚᱸᱜᱼᱚᱭ ᱱᱚᱰᱮ ᱵᱤᱞ, ᱟᱨ ᱱᱚᱣᱟ ᱨᱮᱱᱟᱜ ᱫᱟᱢ ᱦᱩᱭᱩᱜ ᱠᱟᱱᱟ 6999 ᱴᱟᱠᱟ᱾ ᱚᱵᱟᱠ ᱥᱮ? ᱡᱟᱭᱦᱳᱠ, ᱱᱚᱣᱟ ᱯᱷᱳᱱ ᱩᱱᱟᱹᱜ ᱠᱚᱢ ᱛᱮ ᱪᱤᱠᱟᱹᱛᱮ ᱧᱟᱢ ᱮᱱᱟ? ᱱᱚᱣᱟ ᱨᱮᱱᱟᱜ ᱜᱚᱞᱯᱚ ᱢᱮᱱᱟᱜ ᱟᱠᱟᱫᱟ᱾ ᱮᱢᱟᱡᱚᱱ ᱠᱤᱪᱷᱩ ᱫᱤᱱ ᱞᱟᱦᱟ 9 ᱠᱷᱚᱱ 12 ᱛᱟᱹᱨᱤᱠᱷ ᱯᱷᱨᱤᱰᱚᱢ ᱥᱮᱞ ᱮ ᱫᱚᱦᱚ ᱞᱮᱫᱟ᱾ ᱛᱚᱠᱷᱚᱱ ᱱᱚᱣᱟ ᱯᱷᱳᱱ ᱨᱮᱱᱟᱜ ᱯᱨᱟᱭᱤᱥ ᱵᱷᱟᱹᱜᱤ ᱨᱚᱠᱚᱢ ᱰᱟᱣᱩᱱ ᱞᱮᱱᱟ, ᱟᱨ ᱛᱚᱠᱷᱚᱱ ᱜᱮ ᱠᱤᱨᱤᱧ ᱦᱩᱭ ᱠᱟᱱᱟ᱾ ᱱᱚᱣᱟ ᱯᱷᱳᱱ ᱨᱮᱱᱟᱜ ᱦᱤᱥᱴᱨᱤ ᱦᱩᱭᱩᱜ ᱠᱟᱱᱟ, ᱱᱚᱣᱟ ᱯᱷᱳᱱ ᱡᱚᱠᱷᱚᱱ ᱯᱷᱟᱥᱴ ᱨᱤᱞᱤᱡᱽ ᱞᱮᱱᱟ, ᱛᱚᱠᱷᱚᱱ ᱫᱟᱢ ᱛᱟᱦᱮᱸ ᱠᱟᱱᱟ 13,999, ᱢᱟᱱᱮ 14,000 ᱜᱮ᱾ ᱟᱨ ᱱᱤᱛᱚᱜ ᱡᱩᱫᱤ ᱚᱱᱞᱟᱭᱤᱱ ᱵᱚ ᱪᱮᱠᱟ, ᱱᱚᱣᱟ ᱨᱮᱱᱟᱜ ᱫᱟᱢ ᱢᱮᱱᱟᱜ ᱟᱠᱟᱫᱟ 9699᱾ ᱛᱚ ᱡᱟᱭᱦᱳᱠ, ᱯᱷᱨᱤᱰᱚᱢ ᱥᱮᱞ ᱠᱷᱟᱹᱛᱤᱨ ᱧᱟᱢ ᱦᱩᱭ ᱠᱟᱱᱟ᱾ ᱟᱨ ᱱᱚᱰᱮ ᱵᱚᱠᱥ ᱡᱷᱤᱡ ᱠᱟᱛᱮ ᱡᱩᱫᱤ ᱧᱮᱞᱟ, ᱛᱚ ᱯᱷᱟᱥᱴ ᱨᱮᱜᱮ ᱢᱮᱱᱟᱜ ᱟᱠᱟᱫᱟ ᱥᱢᱟᱨᱴᱯᱷᱳᱱ᱾ ᱟᱨ ᱥᱢᱟᱨᱴᱯᱷᱳᱱ ᱥᱟᱶᱛᱮ ᱢᱮᱱᱟᱜ ᱟᱠᱟᱫᱟ, ᱫᱮᱞᱟ ᱵᱚᱱ ᱧᱮᱞ ᱞᱮᱜᱮ᱾ ᱚᱵভিᱭᱟᱥᱞᱤ ᱯᱷᱳᱱ ᱪᱟᱨᱡᱟᱨ ᱫᱚ ᱛᱟᱦᱮᱱ ᱜᱮᱭᱟ, ᱟᱨ ᱯᱷᱳᱱ ᱪᱟᱨᱡᱟᱨ ᱨᱮᱱᱟᱜ ᱱᱚᱣᱟ ᱦᱩᱭᱩᱜ ᱠᱟᱱᱟ ᱮᱰᱟᱯᱴᱟᱨ, ᱟᱨ ᱥᱟᱶᱛᱮ USB ᱠᱮᱵᱮᱞ᱾ ᱟᱨ ᱞᱟᱲᱟ ᱠᱟᱛᱮ ᱡᱩᱫᱤ ᱵᱚᱱ ᱧᱮᱞᱟ, ᱦᱚᱸᱜᱼᱚᱭ ᱠᱷᱩᱵ ᱮᱠᱴᱟ ᱫᱚ ᱵᱟᱝ ᱡᱷᱟᱹᱞᱟ, ᱢᱚᱴᱟᱢᱩᱴᱤ ᱡᱷᱟᱹᱞᱟ, ᱛᱚᱵᱮ ᱴᱷᱤᱠᱟᱹᱱ ᱜᱮᱭᱟ, ᱮᱱᱟᱯᱷ᱾ ᱟᱨ ᱱᱚᱣᱟ ᱦᱩᱭᱩᱜ ᱠᱟᱱᱟ ᱥᱤᱢ ᱤᱡᱮᱠᱴᱟᱨ ᱴᱩᱞ, ᱟᱨ ᱱᱚᱣᱟ ᱤᱭᱩᱡᱟᱨ ᱢᱮᱱᱩᱭᱟᱞ᱾ ᱳᱠᱮ, ᱱᱚᱣᱟ ᱠᱚ ᱢᱤᱫ ᱥᱟᱭᱤᱰ ᱫᱚᱦᱚ ᱠᱟᱛᱮ ᱯᱷᱳᱱ ᱵᱚᱱ ᱧᱮᱞ ᱞᱮᱜᱮ᱾ ᱟᱨ ᱱᱚᱜᱼᱚᱭ ᱱᱚᱣᱟ ᱦᱩᱭᱩᱜ ᱠᱟᱱᱟ ᱯᱷᱳᱱ᱾ ᱳᱣᱟᱣ, ᱫᱟᱨᱩᱱ, ᱞᱟᱹᱴᱩ ᱜᱮᱭᱟ ᱱᱟᱥᱮᱱᱟᱜ᱾ ᱟᱨ ᱱᱚᱣᱟ ᱦᱩᱭᱩᱜ ᱠᱟᱱᱟ ᱯᱷᱳᱱ ᱨᱮᱱᱟᱜ ᱵᱮᱠ ᱥᱟᱭᱤᱰ, ᱴᱮᱱᱚᱨ ᱵᱨᱮᱱᱰᱤᱝ ᱥᱟᱶᱛᱮ ᱱᱚᱣᱟ ᱠᱟᱜᱚᱡᱽ ᱢᱮᱱᱟᱜ ᱟᱠᱟᱫᱟ, ᱵᱟᱨᱠᱳᱰ ᱢᱟᱨᱠᱳᱰ ᱠᱚ ᱪᱮᱫ ᱠᱚ ᱠᱟᱱ ᱪᱚᱝ᱾ ᱛᱚ ᱱᱚᱣᱟ ᱚᱪᱚᱜ ᱠᱟᱛᱮ ᱵᱚᱱ ᱧᱮᱞ ᱞᱮᱜᱮ᱾ ᱳᱣᱟᱣ, ᱢᱟᱨᱟᱝ ᱜᱮ ᱧᱮᱞᱚᱜ ᱠᱟᱱᱟ, ᱟᱹᱰᱤ ᱢᱚᱡᱽ ᱢᱮᱴᱟᱞ ᱵᱚᱰᱤ ᱠᱟᱱᱟ, ᱪᱤᱠᱟᱹᱲ ᱜᱮ᱾ ᱟᱨ ᱥᱟᱢᱟᱝ ᱫᱷᱟᱨᱮ, ᱳᱣᱟᱣ, ᱯᱷᱩᱞ ᱯᱷᱩᱞ HD display ᱠᱟᱱᱟ, ᱟᱹᱰᱤ ᱢᱚᱡᱽ ᱟᱨᱥᱤ ᱞᱮᱠᱟ᱾ ᱱᱚᱜᱼᱚᱭ ᱠᱮᱢᱮᱨᱟᱭᱮᱫ ᱵᱚᱱ, ᱚᱱᱟ ᱨᱮᱱᱟᱜ ᱪᱷᱚᱵᱤ ᱦᱚᱸ ᱧᱮᱞᱚᱜ ᱠᱟᱱᱟ᱾ ᱵᱩᱴ ᱠᱟᱛᱮ ᱵᱚᱱ ᱧᱮᱞ ᱞᱮᱜᱮ᱾ ᱯᱷᱟᱥᱴ ᱵᱩᱴ ᱱᱟᱥᱮᱱᱟᱜ ᱴᱟᱭᱤᱢᱮ ᱦᱟᱛᱟᱣᱟᱭ᱾ ᱥᱳ ᱦᱚᱸᱜᱼᱚᱭ, ᱟᱨ ᱱᱚᱰᱮ ᱧᱮᱞᱚᱜ ᱠᱟᱱᱟ Tenor, powered by Android, fast boot, super ᱫᱟᱨᱩᱱ ᱧᱮᱞᱚᱜ ᱠᱟᱱᱟ ᱱᱚᱣᱟ ᱯᱷᱳᱱ᱾ ᱣᱟᱣ, ᱦᱚᱸᱜᱼᱚᱭ ᱱᱚᱰᱮ ᱥᱴᱟᱨᱴ ᱮᱱ ᱛᱟᱵᱚᱱᱟ᱾ ᱳᱠᱮ, ᱯᱷᱤᱡᱤᱠᱮᱞ ᱳᱵᱷᱟᱨᱵᱷᱤᱭᱩ ᱨᱮ ᱱᱚᱰᱮ ᱦᱮᱰᱯᱷᱳᱱ ᱡᱮᱠ, ᱟᱨ ᱡᱚᱡᱚᱢ ᱫᱷᱟᱨᱮ ᱯᱟᱣᱟᱨ ᱵᱟᱴᱚᱱ ᱥᱟᱶᱛᱮ ᱵᱷᱚᱞᱤᱭᱩᱢ ᱟᱯ ᱰᱟᱣᱩᱱ ᱵᱟᱴᱚᱱ, ᱟᱨ ᱞᱟᱛᱟᱨ ᱫᱷᱟᱨᱮ ᱢᱮᱱᱟᱜ ᱠᱟᱫᱟ ᱥᱯᱤᱠᱟᱨ ᱥᱟᱶᱛᱮ ᱢᱟᱭᱠᱨᱳᱯᱷᱳᱱ, ᱟᱨ ᱛᱟᱞᱟᱨᱮ ᱢᱮᱱᱟᱜ ᱠᱟᱫᱟ ᱪᱟᱨᱡᱽ ᱨᱮᱱᱟᱜ ᱡᱟᱭᱜᱟ, ᱟᱨ ᱞᱮᱸᱜᱟ ᱫᱷᱟᱨᱮ ᱢᱮᱱᱟᱜ ᱠᱟᱫᱟ ᱥᱤᱢ ᱤᱡᱮᱠᱴᱟᱨ ᱨᱮᱱᱟᱜ ᱡᱟᱭᱜᱟ᱾ ᱟᱨ ᱱᱚᱜᱼᱚᱭ ᱯᱩᱨᱟᱹᱴᱟ ᱢᱮᱴᱟᱞ ᱵᱚᱰᱤ, ᱠᱳᱱ ᱠᱚ ᱢᱚᱡᱽ ᱜᱮ ᱜᱳᱞ ᱜᱮᱭᱟ᱾ ᱟᱨ ᱱᱚᱣᱟ ᱠᱟᱫᱟ ᱛᱟᱭᱱᱚᱢ ᱨᱮ ᱯᱷᱤᱝᱜᱟᱨ ᱯᱨᱤᱱᱴ, ᱟᱨ ᱚᱱᱟ ᱪᱮᱛᱟᱱ ᱨᱮ ᱠᱮᱢᱮᱨᱟ, ᱰᱩᱭᱮᱞ ᱠᱮᱢᱮᱨᱟ 13+13, ᱟᱨ ᱚᱱᱟ ᱥᱩᱨ ᱨᱮᱜᱮ ᱡᱚᱡᱚᱢ ᱫᱷᱟᱨᱮ ᱢᱮᱱᱟᱜ ᱠᱟᱫᱟ ᱰᱩᱭᱮᱞ ᱴᱳᱱ ᱯᱷᱞᱮᱥ᱾ ᱥᱩᱯᱟᱨ, ᱟᱹᱰᱤ ᱱᱟᱯᱟᱭ᱾ ᱟᱨ ᱱᱚᱜᱼᱚᱭ ᱥᱟᱢᱟᱝ ᱫᱷᱟᱨᱮ ᱱᱚᱣᱟ ᱦᱩᱭᱩᱜ ᱠᱟᱱᱟ ᱯᱷᱞᱮᱥ, ᱟᱨ ᱱᱚᱣᱟ ᱦᱩᱭᱩᱜ ᱠᱟᱱᱟ ᱠᱮᱢᱮᱨᱟ, ᱟᱨ ᱛᱟᱞᱟᱨᱮ ᱢᱮᱱᱟᱜ ᱟᱠᱟᱫᱟ ᱥᱯᱤᱠᱟᱨ᱾ ᱟᱨ ᱱᱚᱜᱼᱚᱭ ᱠᱩᱱ ᱠᱚ ᱟᱹᱰᱤ ᱱᱟᱯᱟᱭ, 2.5D ᱠᱟᱨᱵᱷ᱾ ᱟᱨ ᱢᱤᱫᱴᱟᱝ ᱠᱟᱛᱷᱟ, ᱱᱚᱣᱟ ᱰᱤᱥᱯᱞᱮ ᱦᱩᱭᱩᱜ ᱠᱟᱱᱟ ᱜᱚᱨᱤᱞᱟ ᱜᱞᱟᱥ 3 ᱵᱷᱟᱨᱥᱮᱱ 3᱾ ᱩᱱᱟᱹᱜ ᱜᱟᱱ ᱥᱯᱮᱠ 7000 ᱛᱮ, ᱚᱥᱟᱢ, ᱫᱟᱨᱩᱱ ᱧᱟᱢ ᱦᱩᱭ ᱠᱟᱱᱟ ᱯᱷᱨᱤᱰᱚᱢ ᱥᱮᱞ ᱨᱮ᱾ ᱟᱨ ᱱᱚᱜᱼᱚᱭ ᱱᱚᱣᱟ ᱠᱚ ᱮᱯ, ᱥᱤᱥᱴᱮᱢ ᱮᱯ, ᱟᱨ ᱥᱮᱴᱤᱝ ᱨᱮ ᱡᱩᱫᱤ ᱪᱟᱞᱟᱣ ᱠᱟᱛᱮ ᱵᱚᱱ ᱧᱮᱞᱟ, ᱱᱚᱜᱼᱚᱭ ᱱᱚᱰᱮ ᱥᱴᱳᱨᱮᱡᱽ 7.70 GB use ᱦᱩᱭ ᱠᱟᱱᱟ, 64 GB ᱨᱮᱱᱟᱜ, 64 GB᱾ ᱟᱨ ᱱᱚᱰᱮ 1.6 GB, 4 GB memory ᱨᱮᱱᱟᱜ ᱤᱭᱩᱡᱽ ᱦᱩᱭ ᱠᱟᱱᱟ᱾ ᱟᱨ ᱮᱵᱟᱣᱩᱴ ᱨᱮ ᱡᱩᱫᱤ ᱵᱚᱱ ᱧᱮᱞᱟ, ᱱᱚᱰᱮ ᱢᱮᱱᱟᱜ ᱟᱠᱟᱫᱟ ᱮᱱᱰᱨᱚᱭᱮᱰ ᱱᱩᱜᱮᱴ, ᱚᱵভিᱭᱟᱥᱞᱤ 7.1.2᱾ ᱟᱨ ᱱᱚᱜᱼᱚ ᱱᱚᱰᱮ ᱱᱳᱴᱤᱯᱷᱤᱠᱮᱥᱚᱱ ᱡᱩᱫᱤ ᱵᱚᱱ ᱧᱮᱞᱟ, ᱟᱹᱰᱤ ᱱᱟᱯᱟᱭ ᱜᱚᱴᱟ ᱜᱚᱴᱟ ᱩᱰᱩᱠᱚᱜ ᱠᱟᱱᱟ᱾ ᱟᱨ ᱢᱤᱫᱴᱟᱝ ᱢᱤᱫᱴᱟᱝ ᱨᱮᱱᱟᱜ ᱰᱤᱴᱮᱞᱥ ᱧᱮᱞ ᱜᱟᱱᱚᱜ ᱠᱟᱱᱟ, ᱟᱨ ᱱᱚᱰᱮ ᱠᱷᱚᱡ ᱨᱤᱯᱞᱟᱭ ᱜᱟᱱᱚᱜᱼᱟ᱾ ᱱᱩᱜᱮᱴ ᱨᱮᱱᱟᱜ ᱠᱷᱟᱥᱤᱭᱟᱛ, ᱥᱴᱚᱠ ᱮᱱᱰᱨᱚᱭᱮᱰ ᱠᱟᱱᱟ, ᱥᱩᱯᱟᱨ᱾ ᱣᱟᱣ, ᱟᱨ ᱱᱚᱜᱼᱚ ᱱᱚᱰᱮ ᱚᱯᱥᱮᱱᱥ ᱠᱚ ᱢᱮᱱᱟᱜ ᱟᱠᱟᱫᱟ, ᱣᱟᱭᱯᱷᱟᱭ ᱠᱚ, ᱵᱮᱴᱟᱨᱤ ᱠᱚ, ᱞᱳᱠᱮᱥᱚᱱ ᱠᱚ, GPS ᱠᱚ, ᱵᱨᱟᱭᱤᱴᱱᱮᱥ ᱦᱚᱸ ᱟᱹᱰᱤ ᱱᱟᱯᱟᱭᱟ, ᱵᱨᱟᱭᱤᱴ ᱮᱱᱟᱯ, ᱟᱹᱰᱤ ᱢᱚᱡᱽ᱾ ᱟᱨ ᱵᱨᱟᱭᱤᱴᱱᱮᱥ ᱡᱩᱫᱤ ᱵᱚ ᱠᱚᱢᱟ, ᱛᱚ ᱟᱹᱰᱤ ᱠᱚᱢ, ᱮᱠᱫᱚᱢ ᱟᱨᱥᱤ ᱞᱮᱠᱟ ᱧᱮᱞᱚᱜ ᱠᱟᱱᱟ ᱵᱚ ᱦᱚᱲ᱾ ᱛᱚ ᱱᱚᱜᱼᱚᱭ ᱵᱮᱥᱤᱠ ᱮᱯ ᱠᱚ ᱢᱮᱱᱟᱜ ᱟᱠᱟᱫᱟ, ᱱᱚᱣᱟ ᱠᱳᱱᱳ ᱠᱤᱪᱷᱩ ᱜᱮ ᱰᱟᱣᱩᱱᱞᱳᱰ ᱵᱟᱝ ᱦᱩᱭ ᱟᱠᱟᱱᱟ, ᱮᱠᱫᱚᱢ ᱱᱟᱣᱟ ᱨᱮ ᱡᱟᱦᱟᱸ ᱡᱟᱦᱟᱸ ᱮᱯ ᱠᱚ ᱛᱟᱦᱮᱱᱟ ᱚᱱᱟ ᱠᱚᱜᱮ ᱢᱮᱱᱟᱜ ᱟᱠᱟᱫᱟ᱾ ᱛᱚ ᱱᱚᱰᱮ ᱢᱤᱫᱴᱟᱝ ᱴᱤᱯᱥ ᱨᱮᱱᱟᱜ ᱵᱮᱯᱟᱨ ᱢᱮᱱᱟᱜᱼᱟ, ᱡᱩᱫᱤ ᱡᱟᱦᱟᱸᱭᱟᱜ ᱵᱟᱡᱮᱴ ᱠᱚᱢ ᱜᱮᱭᱟ ᱟᱨ ᱡᱩᱫᱤ ᱵᱷᱟᱹᱜᱤ ᱨᱚᱠᱚᱢ ᱯᱷᱳᱱ ᱯᱮ ᱪᱟᱹᱭ ᱮᱫᱟ, ᱛᱟᱦᱞᱮ ᱤᱧᱟᱹᱜ ᱴᱤᱯ ᱦᱩᱭᱩᱜ ᱠᱟᱱᱟ ᱡᱮ ᱵᱮᱥ ᱠᱤᱪᱷᱩ ᱫᱤᱱ ᱳᱭᱮᱴ ᱯᱮ, ᱟᱨ ᱦᱟᱱᱟ ᱱᱚᱣᱟ ᱥᱮᱞ ᱦᱤᱡᱩᱜ ᱛᱟᱦᱮᱱ ᱜᱮᱭᱟ, ᱚᱱᱟ ᱞᱚᱠᱠᱷᱚᱭ ᱯᱮ᱾ ᱳᱠᱮ, ᱟᱨ ᱱᱚᱜᱼᱚᱭ ᱦᱩᱭᱩᱜ ᱠᱟᱱᱟ ᱠᱟᱵᱷᱟᱨ᱾ ᱠᱟᱵᱷᱟᱨ ᱫᱚ ᱵᱚᱠᱥ ᱥᱟᱞᱟᱜ ᱫᱚ ᱵᱟᱝ ᱦᱮᱡ ᱠᱟᱱᱟ, ᱟᱞᱟᱫᱟ ᱛᱮ ᱠᱤᱨᱤᱧ ᱦᱩᱭ ᱠᱟᱱᱟ᱾ ᱠᱟᱵᱷᱟᱨ ᱟᱨ ᱥᱠᱨᱤᱱ ᱯᱨᱚᱴᱮᱠᱴᱟᱨ ᱦᱚᱸ ᱠᱚᱢᱵᱳ ᱯᱮᱠ ᱛᱮ ᱧᱟᱢ ᱦᱩᱭ ᱠᱟᱱᱟ 199 ᱛᱮ ᱵᱟᱱᱟᱨ᱾ ᱟᱨ ᱯᱷᱤᱝᱜᱟᱨᱯᱨᱤᱱᱴ ᱥᱯᱤᱰ ᱮᱱᱟᱯ, ᱟᱹᱰᱤ ᱢᱚᱡᱽ᱾ ᱟᱨ ᱵᱮᱠ ᱥᱟᱭᱤᱰ ᱟᱹᱰᱤ ᱢᱚᱡᱽ ᱧᱮᱞᱚᱜ ᱠᱟᱱᱟ᱾ ᱛᱚ ᱦᱚᱸᱜᱼᱚᱭ ᱱᱚᱣᱟ ᱜᱮ ᱦᱩᱭᱩᱜ ᱠᱟᱱᱟ ᱱᱚᱣᱟ ᱯᱷᱳᱱ ᱨᱮᱱᱟᱜ ᱜᱚᱞᱯᱚ᱾ ᱛᱚ ᱤᱧ ᱫᱩᱧ ᱢᱮᱱᱟ, ᱥᱳ ᱡᱟᱦᱟᱸᱭ ᱯᱮ ᱢᱚᱱᱮᱭᱮᱫᱟ ᱠᱤᱨᱤᱧ, ᱠᱤᱨᱤᱧ ᱯᱮ, ᱡᱩᱫᱤ 7000 ᱛᱮ ᱱᱮᱠᱥᱴ ᱥᱮᱞ ᱨᱮ ᱡᱩᱫᱤ ᱦᱤᱡᱩᱜ ᱠᱷᱟᱡ᱾ ᱳᱠᱮ, ᱟᱨ ᱛᱤᱦᱤᱧ ᱞᱮᱠᱟ ᱫᱚ ᱴᱟᱴᱟ, ᱵᱟᱭ ᱵᱟᱭ, ᱡᱚᱦᱟᱨ᱾